ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱱᱚᱰᱮ ᱵᱟᱫᱚᱞ ᱫᱟ ᱢᱮᱱᱟᱭᱟ, ᱧᱩᱛᱩᱢᱟᱱ ᱚᱱᱚᱞᱤᱭᱟᱹ, ᱱᱚᱰᱮ ᱢᱚᱫᱚᱱ ᱵᱟᱹᱵᱩ, ᱟᱨ ᱯᱩᱞᱤᱱ ᱫᱟ, ᱟᱨ ᱥᱟᱱᱟᱢ ᱠᱚ, ᱟᱨ ᱟᱯᱮ ᱡᱟᱦᱟᱸ ᱧᱮᱧᱮᱞᱤᱭᱟᱹ, ᱟᱨ ᱢᱟᱨᱟᱝ ᱠᱚᱫᱚ ᱤᱧᱟᱹᱜ ᱡᱚᱦᱟᱨ, ᱟᱨ ᱦᱩᱰᱤᱧ ᱠᱚᱫᱚ ᱫᱩᱞᱟᱹᱲ ᱛᱷᱩᱢ᱾ ᱟᱨ ᱢᱤᱫ ᱵᱟᱨ ᱠᱟᱛᱷᱟ, ᱟᱨ ᱛᱤᱦᱤᱧ ᱡᱟᱦᱟᱸ ᱦᱚᱛᱮᱡ ᱛᱮ ᱛᱤᱦᱤᱧᱟᱜ ᱥᱟᱨᱚᱫᱟ ᱯᱨᱚᱥᱟᱫᱽ ᱠᱤᱥᱠᱩ ᱩᱱᱩᱭᱦᱟᱹᱨ ᱥᱤᱨᱯᱟᱹ, ᱟᱨ ᱱᱚᱰᱮ ᱨᱩᱥᱤᱠᱟ ᱢᱟᱱᱰᱣᱟᱭ ᱪᱟᱞ ᱟᱹᱫᱤᱧᱟ, ᱟᱨ ᱱᱚᱣᱟ ᱛᱮ ᱨᱟᱹᱥᱠᱟᱹ ᱨᱮᱱᱟᱜ ᱠᱟᱛᱷᱟ ᱫᱚ ᱪᱮᱫ ᱤᱧ ᱞᱟᱹᱭᱟ, ᱤᱧ ᱦᱚᱸ ᱫᱩᱜᱟᱹᱭ ᱵᱟᱹᱵᱩ ᱞᱮᱠᱟ ᱮᱛᱚ ᱵᱮᱥᱤ ᱨᱟᱹᱥᱠᱟᱹ ᱟᱨ ᱮᱛᱚ ᱵᱮᱥᱤ ᱠᱨᱤᱛᱚᱜᱽᱜᱚ ᱟᱨ ᱮᱛᱚ ᱵᱮᱥᱤ ᱮᱛᱚ ᱱᱟᱯᱟᱭᱤᱧ ᱵᱩᱡᱽ ᱮᱫᱟ᱾ ᱵᱤᱥᱮᱥ ᱠᱟᱛᱮ ᱢᱮᱱᱟᱠᱚ, ᱫᱤᱠᱩ ᱠᱟᱛᱷᱟ ᱢᱮᱱᱟᱜᱼᱟ, ᱜᱟᱭᱮ ᱢᱟᱱᱮᱱ ᱟᱯᱱᱤ ᱵᱚᱲᱚᱞ ᱥᱮ ᱜᱮᱭᱚ ᱡᱳᱜᱤ ᱵᱷᱤᱠ ᱯᱟᱭ ᱱᱟ᱾ ᱟᱫᱚ ᱤᱧ ᱫᱚ ᱱᱚᱰᱮᱱᱤᱡ ᱜᱮ ᱜᱤᱫᱽᱨᱟᱹ ᱠᱟᱹᱱᱟᱹᱧ, ᱱᱚᱰᱮ ᱜᱤᱧ ᱦᱟᱨᱟᱣ ᱠᱟᱱᱟ᱾ ᱤᱧ ᱡᱚᱠᱷᱚᱱ ᱟᱨ ᱡᱤ ᱠᱚᱨ ᱨᱮ ᱯᱟᱹᱴᱷᱩᱣᱟᱹᱧ ᱛᱟᱦᱮᱸ ᱠᱟᱱᱟ, ᱩᱱ first year, second year, third year ᱩᱛᱛᱚᱨ ᱯᱟᱲᱟ ᱨᱮᱜᱮ ᱠᱟᱴᱟᱣ ᱠᱟᱱ ᱛᱤᱧᱟᱹ᱾ ᱟᱫᱚ ᱢᱟᱨᱮ ᱠᱟᱛᱷᱟ, ᱱᱚᱥᱴᱟᱞᱡᱤᱠ, ᱱᱚᱣᱟ ᱩᱛᱛᱚᱨ ᱯᱟᱲᱟ ᱨᱮ ᱦᱮᱡ ᱞᱮᱱᱠᱷᱟᱱ ᱜᱮ᱾ ᱟᱨ ᱱᱚᱰᱮᱱᱟᱜ ᱡᱟᱦᱟᱸ ᱠᱟᱞᱪᱟᱨ, ᱥᱮᱫᱟᱭ ᱠᱷᱚᱱ ᱜᱮ ᱤᱛᱤ ᱫᱤ ᱢᱮᱱ ᱠᱮᱫᱟᱭ, ᱟᱹᱰᱤ ᱢᱟᱨᱮ ᱠᱟᱞᱪᱟᱨ, ᱮᱵᱚᱝ ᱱᱚᱰᱮᱱᱟᱜ ᱱᱟᱦᱟᱜ ᱱᱤᱛᱚᱜᱟᱜ ᱦᱚᱸᱜᱼᱚᱭ ᱪᱷᱟᱯᱚᱞ ᱡᱩᱜᱽ ᱨᱮᱦᱚᱸ, ᱪᱷᱟᱯᱚᱞ ᱰᱮᱱᱥ ᱡᱩᱜᱽ ᱨᱮᱦᱚᱸ, ᱡᱮ ᱱᱚᱰᱮ ᱡᱮ ᱦᱚᱸᱜᱼᱚᱭ ᱟᱵᱚᱣᱟᱜ ᱫᱷᱟᱨᱟᱵᱟᱦᱤᱠ ᱴᱨᱮᱰᱤᱥᱚᱱᱟᱞ ᱠᱟᱞᱪᱟᱨ ᱯᱮ ᱥᱟᱵ ᱫᱚᱦᱚ ᱟᱠᱟᱫ ᱛᱟᱵᱚᱱᱟ, ᱱᱚᱣᱟ ᱠᱷᱟᱹᱛᱤᱨ ᱤᱧ ᱫᱚ ᱵᱟᱯᱮ ᱱᱮᱣᱛᱟ ᱠᱤᱧ ᱨᱮᱦᱚᱸᱧ ᱦᱮᱡ ᱠᱚᱜ ᱜᱮᱭᱟ᱾ ᱟᱨ ᱟᱨᱚ ᱠᱟᱛᱷᱟᱧ ᱫᱤᱥᱟᱹᱭᱮᱫᱟ ᱱᱚᱰᱮᱱᱟᱜ ᱡᱚᱯᱲᱟᱣ ᱨᱮᱱᱟᱜ, ᱢᱤᱫᱴᱟᱝ ᱠᱟᱛᱷᱟ ᱵᱟᱝ ᱞᱟᱹᱭ ᱞᱮᱠᱷᱟᱱ ᱜᱮ ᱵᱟᱝ, ᱡᱟᱹᱱᱤᱡ ᱨᱩᱥᱤᱠᱟ ᱢᱟᱱᱰᱣᱟ ᱥᱮᱫᱟᱭ ᱫᱚ ᱡᱟᱛᱨᱟ ᱯᱟᱛᱨᱟ, ᱱᱚᱰᱮ ᱡᱟᱛᱨᱟ ᱫᱚᱞ ᱛᱟᱦᱮᱸ ᱠᱟᱱᱟ, ᱟᱹᱰᱤ ᱢᱟᱨᱟᱝ᱾ ᱟᱫᱚ ᱢᱤᱫ ᱫᱷᱟᱣ ᱚᱱᱠᱟ 90 ᱥᱟᱞ ᱥᱮᱫ ᱠᱟᱱᱟ ᱡᱟᱹᱱᱤᱡ, ᱟᱫᱚ ᱡᱟᱛᱨᱟ ᱤᱫᱤ ᱦᱩᱭᱩᱜ ᱠᱟᱱᱟ᱾ ᱟᱫᱚ ᱤᱧ ᱫᱚ ᱥᱴᱩᱰᱮᱱᱴ ᱜᱤᱧ ᱛᱟᱦᱮᱸ ᱠᱟᱱᱟ, ᱮᱱ ᱨᱮᱦᱚᱸ ᱰᱟᱠᱛᱟᱨ, ᱟᱫᱚ ᱴᱤᱢ ᱨᱮᱱ ᱰᱟᱠᱛᱟᱨ ᱱᱚᱨᱮᱱ ᱵᱟᱹᱵᱩᱭ ᱢᱤᱛᱟᱹᱧ ᱠᱟᱱᱟ, ᱫᱟᱫᱩ ᱠᱟᱱᱟᱭ, ᱞᱟᱹᱭᱫᱟᱭ, "ᱪᱚᱞᱚ ᱦᱳ ᱡᱟᱛᱨᱟ, ᱟᱢ ᱫᱚ ᱴᱤᱢ ᱨᱮᱱ ᱰᱟᱠᱛᱟᱨ ᱠᱟᱱᱟᱢ᱾" ᱟᱫᱚ ᱟᱥᱟᱱᱥᱳᱞ ᱪᱟᱞᱟᱣ ᱦᱩᱭ ᱞᱮᱱᱟ᱾ ᱟᱫᱚ ᱮᱱ ᱦᱤᱞᱳᱜ ᱤᱧ ᱫᱤᱥᱟᱹᱭᱮᱫᱟ, 75 ᱴᱟᱠᱟ ᱨᱮᱱᱟᱜ ᱚᱱᱟ ᱞᱤᱯᱷᱞᱮᱴ ᱤᱧ ᱟᱠᱷᱨᱤᱧ ᱞᱮᱫᱟ ᱟᱨ 25 ᱴᱟᱠᱟ ᱠᱚᱢᱤᱥᱚᱱ ᱤᱧ ᱧᱟᱢ ᱞᱮᱫᱟ ᱱᱚᱨᱮᱱ ᱵᱟᱹᱵᱩᱣᱟᱜ ᱛᱤ ᱛᱮ᱾ ᱟᱨ ᱢᱤᱫ ᱫᱤᱱ ᱱᱚᱰᱮ ᱡᱟᱦᱟᱸᱭ ᱢᱟᱹᱡᱷᱤ, ᱡᱤᱛᱮᱱ ᱵᱟᱹᱵᱩ, ᱩᱱᱤ ᱫᱚ ᱢᱟᱨᱟᱝᱵᱟ ᱠᱟᱱᱟᱭ᱾ ᱟᱫᱚ ᱩᱱᱤ ᱴᱷᱮᱱ ᱜᱮ ᱦᱮᱡ, ᱚᱸᱰᱮ ᱜᱤᱧ ᱦᱤᱡᱩᱜ ᱛᱟᱦᱮᱸᱫ᱾ ᱢᱟᱨᱟᱝ ᱟᱭᱳ ᱫᱚ ᱩᱱ ᱫᱚ ᱵᱮᱥᱤ ᱵᱟᱭ ᱛᱟᱦᱮᱱ ᱛᱟᱦᱮᱸᱫ, ᱫᱤᱥᱚᱢ ᱨᱮᱜᱮ ᱛᱟᱦᱮᱱ ᱛᱟᱦᱮᱸᱫ᱾ ᱟᱫᱚ ᱢᱟᱨᱟᱝᱵᱟ ᱛᱮᱞᱤᱧ ᱫᱟᱠᱟ ᱩᱛᱩ ᱤᱥᱤᱱ ᱠᱟᱛᱮ ᱞᱤᱧ ᱡᱚᱢ ᱛᱟᱦᱮᱸᱫ, ᱯᱟᱲᱦᱟᱜ ᱛᱟᱦᱮᱸᱫ ᱤᱧ ᱱᱚᱸᱰᱮ ᱡᱮᱴᱩᱠᱩ᱾ ᱟᱫᱚ ᱢᱤᱫ ᱫᱤᱱ ᱫᱚ ᱢᱟᱨᱟᱝᱵᱟᱭ ᱵᱟᱹᱜᱤ ᱠᱟᱣᱫᱤᱧᱟ᱾ ᱟᱫᱚ ᱵᱟᱹᱜᱤ ᱠᱟᱣᱫᱤᱧ ᱠᱷᱟᱱ ᱫᱚᱭ, ᱟᱫᱚ ᱛᱟᱦᱞᱮᱧ ᱧᱮᱞ ᱠᱟᱫᱮᱭᱟ ᱩᱱ ᱫᱚ ᱜᱩᱞ ᱟᱨ ᱚᱱᱟ ᱠᱚᱭᱞᱟ ᱛᱮᱠᱚ ᱤᱥᱤᱱᱮᱫ ᱛᱟᱦᱮᱸᱫ᱾ ᱧᱮᱞ ᱠᱟᱫᱮᱭᱟᱹᱧ ᱱᱚᱝᱠᱟ ᱤᱥᱤᱱ ᱦᱚᱸ ᱫᱟᱠᱟ ᱱᱚᱣᱟ ᱛᱮ, ᱟᱫᱚ ᱛᱚ ᱚᱠᱚᱭ ᱦᱚᱸ ᱵᱟᱹᱧ ᱞᱟᱹᱭ ᱫᱟᱲᱮᱭᱟᱠᱚ ᱠᱟᱱᱟ᱾ ᱟᱫᱚ ᱛᱟᱦᱞᱮ ᱜᱩᱞ ᱟᱨ ᱚᱱᱟ ᱠᱚᱭᱞᱟ ᱨᱮᱱᱟᱜ ᱟᱸᱪ ᱤᱧ ᱫᱷᱚᱨᱟᱣ ᱠᱮᱫ ᱛᱮ ᱫᱟᱠᱟᱧ ᱪᱚᱸᱫᱟ ᱟᱠᱟᱫᱟ᱾ ᱟᱫᱚ ᱴᱩᱠᱩᱡ ᱫᱚ ᱠᱩᱭᱟᱹ ᱪᱟᱵᱟᱭᱮᱱᱟ, ᱢᱮᱱᱠᱷᱟᱱ ᱫᱟᱠᱟ ᱫᱚ ᱵᱟᱝ ᱤᱥᱤᱱ ᱞᱮᱱᱟ᱾ ᱟᱫᱚ ᱯᱟᱥ ᱚᱲᱟᱜ ᱨᱮᱱ ᱢᱤᱫᱴᱟᱝ ᱵᱟᱵᱟ ᱟᱭᱳ ᱱᱚᱰᱮ ᱢᱮᱱᱟᱭᱟ ᱡᱟᱹᱱᱤᱡ, ᱱᱚᱨᱮᱱ ᱢᱟᱱᱰᱤ ᱢᱤᱥᱮᱥ ᱚᱨᱪᱚᱱᱟ ᱫᱤ᱾ ᱟᱫᱚ ᱚᱨᱪᱚᱱᱟ ᱫᱤ ᱚᱠᱟ ᱛᱮᱪᱚᱭ ᱪᱟᱞᱟᱜ ᱠᱟᱱ ᱛᱟᱦᱮᱸᱫ, ᱞᱟᱹᱭᱫᱟᱭ, "ᱤᱜᱩ, ᱤᱜᱩ, ᱱᱩᱭ ᱫᱚᱭ ᱪᱟᱵᱟ ᱠᱮᱫᱟ, ᱪᱟᱵᱟ ᱠᱮᱫᱟᱭ, ᱟᱢ ᱫᱚ ᱫᱟᱠᱟ ᱤᱥᱤᱱᱮᱢ ᱦᱮᱡ ᱟᱠᱟᱱᱟ ᱥᱮ ᱯᱟᱲᱦᱟᱜ ᱮᱢ ᱦᱮᱡ ᱟᱠᱟᱱᱟ?" ᱟᱫᱚ ᱩᱛᱛᱚᱨ ᱯᱟᱲᱟ ᱥᱟᱶ ᱫᱚ ᱱᱩᱱᱟᱹᱜ ᱨᱚᱠᱚᱢ ᱡᱚᱯᱲᱟᱣ ᱤᱧᱟᱹᱜ᱾ ᱟᱫᱚ ᱚᱱᱟᱛᱮ ᱛᱤᱦᱤᱧᱟᱜ ᱱᱚᱰᱮ ᱥᱤᱨᱯᱟᱹ ᱧᱟᱢ ᱠᱟᱛᱮ ᱟᱨᱦᱚᱸ ᱟᱹᱰᱤ ᱟᱞᱟᱫᱟ ᱜᱤᱧ ᱵᱩᱡᱽ ᱠᱮᱜᱼᱟ, ᱟᱹᱰᱤ ᱨᱟᱹᱥᱠᱟᱹᱧ ᱵᱩᱡᱽ ᱠᱮᱜᱼᱟ, ᱟᱹᱰᱤ ᱜᱚᱨᱚᱵᱤᱧ ᱵᱩᱡᱽ ᱠᱮᱜᱼᱟ᱾ ᱟᱨ ᱛᱤᱦᱤᱧ ᱩᱛᱛᱚᱨ ᱯᱟᱲᱟ ᱨᱮᱱ ᱨᱩᱥᱤᱠᱟ ᱢᱟᱱᱰᱣᱟ ᱨᱮᱱ ᱥᱟᱱᱟᱢ ᱠᱚ ᱴᱷᱮᱱ ᱟᱨᱚ ᱤᱧᱟᱹᱜ ᱟᱹᱰᱤ ᱢᱟᱱᱚᱛ ᱡᱚᱦᱟᱨ ᱥᱟᱶᱛᱮ ᱟᱹᱰᱤ ᱠᱨᱤᱛᱚᱜᱽᱜᱚ ᱤᱧ ᱯᱨᱚᱠᱟᱥ ᱤᱫᱟᱹᱧ᱾ ᱥᱟᱱᱟᱢ ᱠᱚ ᱟᱹᱰᱤ ᱟᱹᱰᱤ ᱥᱟᱨᱦᱟᱣ᱾ ᱟᱫᱚ ᱡᱟᱦᱟᱸ ᱱᱚᱰᱮ ᱡᱚᱛᱚ ᱦᱚᱲ ᱜᱮ ᱠᱚᱢ ᱵᱮᱥᱤ ᱵᱚᱱ ᱵᱟᱲᱟᱭᱟ, ᱥᱳᱥᱟᱞ ᱢᱤᱰᱤᱭᱟ ᱨᱮᱱᱟᱜ ᱡᱩᱜᱽ ᱨᱮᱦᱚᱸ ᱥᱳᱥᱟᱞ ᱢᱤᱰᱤᱭᱟ ᱠᱚᱨᱮ ᱵᱚᱱ ᱧᱮᱞ ᱮᱫᱟ ᱪᱮᱫ ᱞᱮᱠᱟ ᱥᱟᱢᱟᱡᱤᱠ ᱠᱚᱨᱢᱚ ᱥᱟᱞᱟᱜ ᱤᱧ ᱡᱚᱲᱟᱣ ᱢᱤᱱᱟᱹᱧᱟ᱾ ᱟᱫᱚ ᱢᱤᱫᱴᱟᱝ ᱡᱤᱱᱤᱥ, ᱦᱚᱞᱟ ᱢᱟᱦᱱᱫᱮᱨ ᱜᱮ ᱢᱤᱫᱴᱟᱝ ᱪᱷᱟᱛᱨᱤ, ᱡᱟᱦᱟᱸᱭ ᱫᱚ ᱠᱟᱹᱴᱤᱡ ᱤᱧ ᱦᱮᱞᱯ ᱞᱮᱫᱮᱭᱟ, ᱟᱫᱚ ᱩᱱᱤ ᱪᱷᱟᱛᱨᱤ ᱦᱚᱞᱟ ᱢᱟᱦᱱᱫᱮᱨ ᱜᱮ ᱢᱤᱫᱴᱟᱝ ᱟᱹᱰᱤ ᱢᱟᱨᱟᱝ ᱯᱳᱥᱴ ᱮ ᱦᱟᱢᱮᱴ ᱠᱟᱫᱟ᱾ ᱟᱫᱚ ᱦᱟᱢᱮᱴ ᱠᱟᱜ ᱠᱷᱟᱱᱮ, ᱟᱫᱚ ᱜᱚᱞᱯᱷᱚ ᱜᱚᱞᱯᱷᱚ ᱛᱮ ᱟᱫᱚᱧ ᱢᱮᱛᱟ ᱫᱮᱭᱟ, "ᱛᱟᱦᱞᱮ ᱤᱧ ᱱᱚᱰᱮᱧ ᱪᱟᱞᱟᱜ ᱠᱟᱱᱟ ᱛᱮᱦᱮᱧ᱾" ᱟᱫᱚᱭ ᱞᱟᱹᱭᱫᱟ, "ᱥᱩᱨ ᱨᱤᱧ ᱛᱟᱦᱮᱱ ᱠᱷᱟᱱᱤᱧ ᱪᱟᱞᱟᱣ ᱠᱚᱜᱼᱟ᱾" ᱟᱫᱚᱭ ᱞᱟᱹᱭᱫᱟ, "ᱚᱱᱛᱚᱛᱚ 1 ᱢᱤᱱᱤᱴ ᱨᱮᱦᱚᱸ ᱱᱚᱰᱮ ᱟᱯᱮ ᱥᱟᱞᱟᱜ ᱤᱱᱴᱟᱨᱟᱠᱥᱮᱱ, ᱢᱟᱱᱮ ᱤᱧᱟᱹᱜ ᱮᱱᱮᱢ ᱨᱮᱱᱟᱜ ᱠᱟᱛᱷᱟ ᱩᱱᱤ ᱢᱤᱫᱴᱟᱝ ᱮᱠᱡᱟᱢᱯᱮᱞ ᱞᱮᱠᱟ ᱚᱱᱛᱚᱛᱚᱭ ᱞᱟᱹᱭᱟ᱾" ᱟᱫᱚᱧ ᱥᱟᱵᱮ ᱠᱟᱱᱟ, ᱚᱱᱚᱞ ᱠᱟᱹᱴᱤᱡ ᱜᱚᱲᱚᱣᱟᱹᱧ ᱢᱮ᱾ 1 ᱢᱤᱱᱤᱴ ᱮ ᱞᱟᱹᱭᱟ᱾ ᱟᱨ ᱟᱯᱮ ᱡᱚᱛᱚ ᱦᱚᱲ ᱜᱮ ᱤᱭᱟᱹᱣᱟᱯᱮᱭᱟᱭ᱾ ᱚᱱᱚᱞ? ᱟᱫᱚ ᱱᱚᱰᱮ ᱥᱯᱤᱠᱟᱨ ᱞᱟᱜᱟᱣ ᱞᱮᱠᱷᱟᱱ ᱜᱮ ᱦᱩᱭᱩᱜᱼᱟ, ᱡᱩᱫᱤ ᱧᱟᱢᱚᱜ ᱠᱷᱟᱱᱮ ᱦᱟᱸᱜ᱾ ᱱᱚᱰᱮ ᱠᱷᱚᱱ ᱜᱮ ᱱᱚᱣᱟ ᱛᱮ ᱜᱟᱱᱚᱜᱼᱟ᱾ ᱦᱮᱞᱳ᱾ ᱦᱮᱸ ᱢᱟᱹᱭ, ᱤᱧ ᱢᱤᱫᱴᱟᱝ ᱚᱱᱩᱥᱴᱷᱟᱱ ᱨᱮ ᱢᱤᱱᱟᱹᱧᱟ ᱩᱛᱛᱚᱨ ᱯᱟᱲᱟ ᱨᱮ, ᱡᱮᱨᱚᱠᱚᱢ ᱤᱧ ᱞᱟᱹᱭ ᱞᱮᱫᱟᱧ ᱪᱟᱞᱟᱜ ᱠᱟᱱᱟ ᱚᱸᱰᱮ᱾ ᱟᱫᱚ, ᱦᱮᱸ, ᱟᱫᱚ ᱱᱚᱰᱮ ᱢᱤᱱᱟᱹᱧᱟ, ᱟᱨ ᱞᱟᱹᱭ ᱠᱮᱭᱟᱹᱧ, ᱜᱟᱞᱢᱟᱨᱟᱣ ᱠᱚᱫᱚ ᱦᱩᱭᱱᱟ᱾ ᱟᱫᱚ ᱟᱢ ᱢᱤᱫ ᱵᱟᱨ ᱠᱟᱛᱷᱟ ᱛᱮ ᱞᱟᱹᱭ ᱢᱮ ᱡᱮ ᱟᱢ ᱡᱟᱦᱟᱸ ᱨᱮ ᱢᱮᱱᱟᱜ ᱢᱮᱭᱟ, ᱟᱢᱟᱜ ᱰᱮᱡᱤᱜᱱᱮᱥᱚᱱ ᱥᱮ ᱪᱮᱫ ᱯᱳᱥᱴ ᱨᱮ ᱢᱮᱱᱟᱜ ᱢᱮᱭᱟ, ᱟᱨ ᱥᱟᱱᱟᱢ ᱦᱚᱲ ᱠᱚ ᱟᱸᱡᱚᱢ ᱮᱫᱟ, ᱟᱨ ᱟᱢᱟᱜ ᱱᱚᱰᱮ ᱦᱤᱡᱩᱜ ᱨᱮ ᱤᱧᱟᱹᱜ ᱮᱱᱮᱢ ᱥᱮ ᱜᱚᱲᱚ ᱥᱚᱯᱚᱦᱚᱫ ᱛᱤᱱᱟᱹᱜ ᱜᱟᱱ? ᱚ, ᱟᱪᱪᱷᱟ᱾ ᱡᱚᱦᱟᱨ ᱜᱮ ᱥᱟᱱᱟᱢ ᱠᱚ᱾ ᱤᱧ ᱫᱚ ᱛᱟᱨᱟᱢᱩᱱᱤ ᱦᱮᱢᱵᱨᱚᱢ, ᱵᱚᱨᱫᱷᱚᱢᱟᱱ ᱠᱷᱚᱱ᱾ ᱟᱨ ᱤᱧ ᱫᱚ BSc nursing ᱤᱧ ᱯᱟᱲᱦᱟᱣ ᱟᱠᱟᱱᱟ ᱵᱚᱨᱫᱷᱚᱢᱟᱱ ᱢᱮᱰᱤᱠᱮᱞ ᱠᱚᱞᱮᱡᱽ ᱮᱱᱰ ᱦᱚᱥᱯᱤᱴᱟᱞ ᱠᱷᱚᱱ᱾ ᱟᱨ ᱤᱱ ᱥᱟᱨᱵᱷᱤᱥ MSc nursing ᱦᱚᱸᱞᱤᱧ ᱠᱚᱨᱟᱣ ᱟᱠᱟᱫᱟ ᱵᱚᱨᱫᱷᱚᱢᱟᱱ ᱢᱮᱰᱤᱠᱮᱞ ᱠᱚᱞᱮᱡᱽ ᱮᱱᱰ ᱦᱚᱥᱯᱤᱴᱟᱞ ᱠᱷᱚᱱ᱾ ᱟᱨ ᱱᱤᱛᱚᱜ ᱫᱚ ᱤᱧ ᱢᱟᱞᱫᱟ ᱰᱤᱥᱴᱨᱤᱠᱴ ᱨᱮ ᱜᱟᱡᱚᱞ ᱵᱞᱚᱠ ᱨᱮ as a senior PHN, public health nurse ᱛᱮ ᱯᱳᱥᱴᱮᱰ ᱦᱤᱱᱟᱹᱧᱟ᱾ ᱛᱚ ᱤᱧᱟᱹᱜ ᱞᱟᱭᱤᱯᱷ ᱨᱮ ᱥᱮ ᱛᱟᱲᱟᱢ ᱰᱟᱦᱟᱨ ᱨᱮ ᱰᱚᱠᱴᱚᱨ ᱢᱩᱨᱢᱩ ᱥᱮᱨᱟᱜ ᱚᱵᱚᱫᱟᱱ ᱥᱮ ᱜᱚᱲᱚ ᱥᱚᱯᱚᱦᱚᱫ ᱫᱚ ᱢᱤᱫ ᱵᱟᱨ ᱠᱟᱛᱷᱟ ᱛᱮ ᱞᱟᱹᱭ ᱫᱚ ᱥᱚᱢᱵᱷᱚᱵ ᱵᱟᱝ ᱠᱟᱱᱟ᱾ ᱟᱨ ᱛᱟᱣ ᱟᱹᱞᱤᱧ ᱡᱮ ᱱᱚᱜᱼᱚᱭ ᱱᱤᱱᱟᱹᱜ ᱥᱟᱺᱜᱤᱧ ᱞᱤᱧ ᱞᱟᱦᱟ ᱫᱟᱲᱮ ᱠᱟᱣᱫᱟ ᱥᱮ ᱱᱚᱣᱟ ᱠᱩᱠᱢᱩᱭ ᱯᱩᱨᱚᱱ ᱫᱟᱲᱮ ᱠᱟᱣᱫᱟ, ᱚᱱᱟ ᱨᱮᱫᱚ ᱰᱚᱠᱴᱚᱨ ᱢᱩᱨᱢᱩ ᱥᱮᱨᱟᱜ ᱜᱚᱲᱚ ᱥᱚᱯᱚᱦᱚᱫ ᱫᱚ ᱟᱹᱰᱤ ᱜᱟᱱ ᱜᱮ, ᱢᱟᱱᱮ ᱡᱷᱚᱛᱚ ᱨᱚᱠᱚᱢ ᱜᱚᱲᱚ ᱥᱚᱯᱚᱦᱚᱫ ᱜᱮ᱾ ᱡᱩᱫᱤ ᱮᱰᱩᱠᱮᱥᱚᱱ ᱱᱤᱭᱮ ᱠᱳᱱᱳ ᱚᱥᱩᱵᱤᱫᱷᱟ ᱦᱩᱭ ᱠᱟᱱ ᱛᱟᱹᱞᱤᱧᱟ, ᱟᱨ ᱡᱷᱚᱛᱚ ᱠᱷᱚᱱ ᱢᱟᱨᱟᱝ ᱫᱚ ᱡᱟᱦᱟᱸ ᱦᱩᱭᱩᱜ ᱠᱟᱱᱟ, ᱡᱮ ᱦᱩᱭᱩᱜ ᱠᱟᱱᱟ ᱟᱨᱛᱷᱤᱠ ᱥᱟᱦᱟᱡᱽᱡᱚ, ᱢᱟᱱᱮ ᱯᱷᱤᱱᱟᱱᱥᱤᱭᱟᱞ᱾ ᱟᱹᱞᱤᱧ ᱫᱚ ᱡᱮᱦᱮᱛᱩ ᱨᱮᱸᱜᱮᱡ ᱚᱲᱟᱜ ᱠᱷᱚᱱ ᱞᱤᱧ ᱦᱮᱡ ᱠᱟᱱᱟ ᱟᱹᱰᱤ ᱜᱮ, ᱛᱚ ᱚᱱᱟ ᱯᱷᱤᱱᱟᱱᱥᱤᱭᱟᱞ ᱰᱤᱯᱟᱨᱴᱢᱮᱱᱴ ᱨᱮᱫᱚ ᱟᱹᱰᱤ ᱜᱟᱱ ᱜᱮ ᱰᱚᱠᱴᱚᱨ ᱢᱩᱨᱢᱩ ᱫᱚᱭ ᱜᱚᱲᱚ ᱥᱚᱯᱚᱦᱚᱫ ᱠᱟᱜ ᱞᱤᱧᱟᱭ᱾ ᱛᱚ ᱚᱱᱟ ᱠᱟᱨᱚᱱ ᱛᱮ ᱤᱧ ᱡᱮ ᱱᱚᱣᱟ ᱠᱩᱠᱢᱩᱧ ᱯᱩᱨᱚᱱ ᱫᱟᱲᱮ ᱠᱟᱣᱫᱟ, ᱚᱱᱟ ᱨᱮᱫᱚ ᱰᱚᱠᱴᱚᱨ ᱢᱩᱨᱢᱩ ᱜᱚᱲᱚ ᱥᱚᱯᱚᱦᱚᱫ ᱫᱚ ᱟᱹᱰᱤ ᱜᱟᱱ ᱜᱮ᱾ ᱛᱚ ᱤᱧᱟᱹᱜ ᱦᱚᱸ ᱱᱚᱝᱠᱟ ᱜᱮ ᱟᱥᱟ ᱦᱮᱱᱟᱜᱼᱟ, ᱤᱧ ᱦᱚᱸ ᱡᱟᱛᱮ ᱱᱚᱝᱠᱟᱱᱟᱜ ᱵᱷᱟᱹᱞᱤ ᱠᱟᱹᱢᱤ ᱨᱤᱧ ᱥᱮᱞᱮᱫ ᱫᱟᱲᱮᱭᱟᱜ ᱢᱟ᱾ ᱚᱱᱟᱛᱮ ᱟᱯᱮ ᱡᱷᱚᱛᱚ ᱦᱚᱲ ᱴᱷᱮᱱ ᱟᱥᱤᱥ ᱤᱧ ᱠᱚᱭ ᱠᱟᱱᱟ ᱡᱮ ᱤᱧ ᱦᱚᱸ ᱡᱟᱛᱮ ᱯᱮ ᱵᱮᱠ ᱥᱳᱥᱟᱭᱴᱤ ᱤᱧ ᱠᱚᱨᱟᱣ ᱫᱟᱲᱮᱭᱟᱜ ᱢᱟ᱾ ᱴᱷᱤᱠ ᱜᱮᱭᱟ ᱢᱟᱹᱭ, ᱟᱹᱰᱤ ᱟᱹᱰᱤ ᱥᱟᱨᱦᱟᱣ᱾ ᱦᱮᱸ, ᱟᱹᱰᱤ ᱟᱹᱰᱤ ᱥᱟᱨᱦᱟᱣ᱾ ᱦᱮᱸ, ᱴᱷᱤᱠ ᱜᱮᱭᱟ᱾ ᱟᱫᱚ ᱱᱚᱣᱟ ᱫᱚ ᱢᱤᱫᱴᱟᱝ ᱱᱚᱢᱩᱱᱟᱧ ᱩᱫᱩᱜ ᱠᱮᱫᱟ᱾ ᱟᱫᱚ ᱟᱯᱮ ᱜᱮ ᱦᱟᱯᱮᱱ ᱫᱤᱱ ᱨᱮ, ᱟᱯᱮ ᱜᱮ ᱯᱮ ᱥᱮ ᱦᱟᱯᱮᱱ ᱫᱤᱱ ᱨᱮᱱ ᱡᱟᱦᱟᱸᱭ ᱟᱵᱚᱣᱟᱜ ᱯᱚᱯᱚᱝᱲᱟ ᱠᱚ, ᱱᱩᱠᱩ ᱠᱚ ᱵᱤᱪᱟᱹᱨᱟ᱾ ᱟᱨ ᱪᱮᱫ ᱠᱟᱹᱢᱤ ᱦᱩᱭᱩᱜ ᱠᱟᱱᱟ, ᱪᱮᱫ ᱵᱟᱝ ᱠᱟᱹᱢᱤ ᱦᱩᱭᱩᱜ ᱠᱟᱱᱟ, ᱟᱨ ᱱᱟᱜᱟᱢ ᱜᱮ ᱢᱚᱱᱮ ᱫᱚᱦᱚᱭᱟᱭ᱾ ᱟᱫᱚ ᱤᱧ ᱦᱚᱸ ᱱᱩᱭ ᱢᱟᱹᱭᱤᱧ ᱢᱮᱱ ᱠᱮᱫ ᱞᱮᱠᱟ, ᱟᱨ ᱛᱮᱦᱮᱧᱟᱜ ᱫᱤᱱ ᱨᱮ ᱱᱚᱝᱠᱟ ᱢᱤᱫᱴᱟᱝ ᱥᱤᱨᱯᱟᱹ ᱧᱟᱢ ᱠᱟᱛᱮ ᱢᱚᱱᱮ ᱦᱩᱭᱩᱜ ᱠᱟᱱᱟ ᱤᱧᱟᱹᱜ ᱟᱨᱚ ᱦᱚᱸᱜᱼᱚᱭ ᱡᱮ ᱨᱮᱥᱯᱚᱱᱥᱤᱵᱤᱞᱤᱴᱤ, ᱦᱚᱸᱜᱼᱚᱭ ᱡᱮ ᱫᱟᱭᱤᱛᱛᱚ, ᱦᱚᱸᱜᱼᱚᱭ ᱡᱮ ᱥᱟᱢᱟᱡᱤᱠ ᱠᱟᱹᱢᱤ ᱨᱮ ᱟᱨᱦᱚᱸ ᱵᱮᱥᱤ ᱤᱱᱵᱷᱚᱞᱵᱷᱢᱮᱱᱴ, ᱟᱨᱦᱚᱸ ᱵᱮᱥᱤ ᱜᱚᱲᱚ ᱥᱚᱯᱚᱦᱚᱫ, ᱟᱯᱮᱭᱟᱜ ᱟᱥᱤᱨᱵᱟᱫᱽ ᱛᱮ ᱱᱚᱣᱟ ᱠᱚᱧ ᱠᱚᱨᱟᱣ ᱤᱫᱤ ᱫᱟᱲᱮᱭᱟᱜ ᱢᱟ᱾ ᱟᱨ ᱱᱚᱣᱟ ᱟᱥᱤᱨᱵᱟᱫᱟᱹᱧ ᱯᱮ ᱛᱤᱦᱤᱧ᱾ ᱟᱨ ᱟᱫᱚ ᱵᱮᱥᱤ ᱵᱟᱹᱧ ᱞᱟᱹᱭᱫᱟ᱾ ᱟᱨᱚ ᱥᱟᱱᱟᱢ ᱠᱚ, ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ, ᱟᱨ ᱥᱟᱱᱟᱢ ᱠᱚ ᱟᱹᱰᱤ ᱟᱹᱰᱤ ᱥᱟᱨᱦᱟᱣ ᱮᱢ ᱠᱟᱛᱮ ᱤᱧᱟᱹᱜ ᱦᱩᱰᱤᱧ ᱢᱟᱪᱷᱟ ᱜᱟᱞᱢᱟᱨᱟᱣ ᱱᱚᱰᱮ ᱜᱤᱧ ᱢᱩᱪᱟᱹᱫ ᱠᱮᱫᱟ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾